ᱳᱢ ᱥᱟᱱᱛᱤ᱾ 5/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ ᱯᱟᱨᱟᱢ ᱵᱟᱵᱟ ᱡᱤᱣᱤ ᱟᱯᱟᱛ ᱟᱡ ᱨᱮᱱ ᱜᱤᱫᱟᱹᱨ ᱠᱚ ᱥᱟᱢᱟᱝ ᱨᱮ ᱫᱚᱦᱚ ᱠᱟᱛᱮ ᱵᱤᱱᱛᱤ ᱟᱠᱚ ᱠᱟᱱᱟᱭ᱾ ᱫᱩᱞᱟᱹᱲ ᱵᱮᱴᱟ, ᱵᱷᱚᱠᱛᱚ ᱠᱚᱴᱷᱮᱱ ᱡᱚᱠᱷᱮᱡ ᱵᱷᱤᱲ ᱦᱩᱭᱩᱜᱼᱟ, ᱵᱤᱯᱚᱫ ᱦᱮᱡ ᱟᱠᱟᱱᱟ, ᱵᱤᱯᱚᱫ ᱦᱮᱡ ᱟᱠᱟᱣᱟᱫ ᱠᱚᱣᱟ, ᱩᱱᱜᱮ ᱵᱟᱵᱟᱭ ᱦᱮᱡ ᱟᱠᱟᱱᱟ ᱜᱮᱭᱟᱱ ᱛᱮ ᱜᱚᱛᱤ ᱥᱚᱫᱜᱚᱛᱤ ᱠᱚᱨᱟᱣ ᱞᱟᱹᱜᱤᱫ᱾ ᱫᱩᱞᱟᱹᱲ ᱵᱮᱴᱟ, ᱵᱷᱚᱠᱛᱚ ᱠᱚᱴᱷᱮᱱ ᱡᱚᱠᱷᱮᱡ ᱵᱷᱤᱲ ᱦᱩᱭᱩᱜᱼᱟ, ᱵᱤᱯᱚᱫ ᱦᱮᱡ ᱟᱠᱟᱱᱟ, ᱵᱤᱯᱚᱫ ᱦᱮᱡ ᱟᱠᱟᱣᱟᱫ ᱠᱚᱣᱟ, ᱩᱱᱜᱮ ᱵᱟᱵᱟᱭ ᱦᱮᱡ ᱟᱠᱟᱱᱟ ᱜᱮᱭᱟᱱ ᱛᱮ ᱜᱚᱛᱤ ᱥᱚᱫᱜᱚᱛᱤ ᱠᱚᱨᱟᱣ ᱞᱟᱹᱜᱤᱫ᱾ ᱠᱩᱠᱞᱤ, ᱵᱟᱹᱲᱤᱡ ᱠᱟᱹᱢᱤ ᱡᱤᱛ, ᱵᱟᱹᱲᱤᱡ ᱠᱟᱹᱢᱤ ᱡᱤᱛ ᱚᱠᱚᱭ ᱮ ᱵᱮᱱᱟᱣᱟ? ᱵᱟᱹᱲᱤᱡ ᱠᱟᱹᱢᱤ ᱡᱤᱛ ᱚᱠᱚᱭ ᱮ ᱵᱮᱱᱟᱣᱟ? ᱵᱟᱹᱲᱤᱡ ᱠᱟᱹᱢᱤ ᱡᱤᱛ ᱵᱮᱱᱟᱣ ᱟᱹᱱᱤᱡᱟᱜ ᱱᱤᱥᱟᱹᱱᱤ ᱚᱠᱟ ᱞᱮᱠᱟ ᱦᱩᱭᱩᱜᱼᱟ? ᱵᱟᱹᱲᱤᱡ ᱠᱟᱹᱢᱤ ᱡᱤᱛ ᱚᱠᱚᱭᱮ ᱵᱮᱱᱟᱣᱟ? ᱵᱟᱹᱲᱤᱡ ᱠᱟᱹᱢᱤ ᱡᱤᱛ ᱵᱮᱱᱟᱣ ᱟᱹᱱᱤᱡᱟᱜ ᱱᱤᱥᱟᱹᱱᱤ ᱚᱠᱟ ᱞᱮᱠᱟ ᱦᱩᱭᱩᱜᱼᱟ? ᱛᱮᱞᱟ, ᱵᱟᱹᱲᱤᱡ ᱠᱟᱹᱢᱤ ᱡᱤᱛ ᱩᱱᱤ ᱜᱮᱭ ᱵᱮᱱᱟᱣᱟ, ᱡᱟᱦᱟᱸᱭ ᱠᱟᱹᱢᱤ ᱱᱟᱯᱟᱭ ᱠᱟᱹᱢᱤ ᱟᱨ ᱵᱟᱹᱲᱤᱡ ᱠᱟᱹᱢᱤ ᱨᱮᱱᱟᱜ ᱜᱩᱛᱤ ᱠᱚ ᱵᱟᱲᱟᱭ ᱠᱟᱛᱮ ᱥᱚᱨᱮᱥ ᱠᱟᱹᱢᱤ ᱠᱚᱨᱟᱣᱟ᱾ ᱵᱟᱹᱲᱤᱡ ᱠᱟᱹᱢᱤ ᱡᱤᱛ ᱩᱱᱤ ᱜᱮᱭ ᱵᱮᱱᱟᱣᱟ, ᱡᱟᱦᱟᱸᱭ ᱠᱟᱹᱢᱤ ᱱᱟᱯᱟᱭ ᱠᱟᱹᱢᱤ ᱟᱨ ᱵᱟᱹᱲᱤᱡ ᱠᱟᱹᱢᱤ ᱨᱮᱱᱟᱜ ᱜᱩᱛᱤ ᱠᱚ ᱵᱟᱲᱟᱭ ᱠᱟᱛᱮ ᱥᱚᱨᱮᱥ ᱠᱟᱹᱢᱤ ᱠᱟᱹᱢᱤᱭᱟ᱾ ᱵᱟᱹᱲᱤᱡ ᱠᱟᱹᱢᱤ ᱡᱤᱛ ᱵᱮᱱᱟᱣ ᱟᱹᱱᱤᱡ ᱫᱚ ᱛᱤᱥ ᱦᱚᱸᱜᱮ ᱠᱟᱹᱢᱤ ᱵᱟᱭ ᱵᱟᱪᱷᱟᱣᱟ᱾ ᱩᱱᱤᱭᱟᱜ ᱠᱟᱹᱢᱤ ᱵᱟᱹᱲᱤᱡ ᱵᱟᱝ ᱜᱮ ᱦᱩᱭᱩᱜ ᱛᱟᱭᱟ᱾ ᱩᱱᱤᱭᱟᱜ ᱠᱟᱹᱢᱤ ᱵᱟᱹᱲᱤᱡ ᱵᱟᱝ ᱜᱮ ᱦᱩᱭᱩᱜ ᱛᱟᱭᱟ᱾ ᱫᱚᱥᱟᱨ ᱠᱩᱠᱞᱤ, ᱱᱤᱛ ᱚᱠᱛᱚ ᱵᱟᱵᱟ ᱰᱚᱵᱚᱞ ᱥᱮᱵᱟ ᱚᱠᱟᱴᱟᱜ ᱮ ᱠᱚᱨᱟᱣᱮᱫᱼᱟ? ᱱᱤᱛ ᱚᱠᱛᱚ ᱵᱟᱵᱟ ᱰᱚᱵᱚᱞ ᱥᱮᱵᱟ ᱚᱠᱟᱴᱟᱜ ᱮ ᱠᱚᱨᱟᱣᱮᱜᱼᱟ? ᱛᱮᱞᱟ, ᱡᱤᱣᱤ ᱟᱨ ᱦᱚᱲᱢᱚ ᱵᱟᱱᱟᱨ ᱜᱮ ᱥᱩᱫᱽᱫᱷᱚ ᱦᱚᱸᱭ ᱵᱮᱱᱟᱣᱮᱫᱼᱟ ᱟᱨ ᱟᱨᱦᱚᱸ ᱟᱡ ᱥᱟᱶᱛᱮ ᱚᱲᱟᱜ ᱛᱮᱭ ᱨᱩᱣᱟᱹᱲ ᱤᱫᱤ ᱵᱚᱱᱟ᱾ ᱪᱩᱨᱤᱛ ᱫᱚ ᱢᱤᱫ ᱵᱟᱵᱟᱦᱟᱜ ᱜᱮ ᱢᱮᱱᱟᱜᱼᱟ, ᱢᱟᱹᱱᱢᱤ ᱠᱚᱣᱟᱜ ᱫᱚ ᱵᱟᱝ ᱜᱮ ᱦᱩᱭᱩᱜᱼᱟ᱾ ᱡᱤᱣᱤ ᱟᱨ ᱦᱚᱲᱢᱚ ᱵᱟᱱᱟᱨ ᱜᱮ ᱥᱩᱫᱽᱫᱷᱚ ᱦᱚᱸᱭ ᱵᱮᱱᱟᱣᱮᱫᱼᱟ ᱟᱨ ᱟᱨᱦᱚᱸ ᱟᱡ ᱥᱟᱶᱛᱮ ᱚᱲᱟᱜ ᱛᱮᱭ ᱨᱩᱣᱟᱹᱲ ᱤᱫᱤ ᱵᱚᱱᱟ᱾ ᱱᱚᱣᱟ ᱪᱩᱨᱤᱛ ᱫᱚ ᱢᱤᱫ ᱵᱟᱵᱟᱦᱟᱜ ᱜᱮ ᱢᱮᱱᱟᱜᱼᱟ, ᱢᱟᱹᱱᱢᱤ ᱠᱚᱣᱟᱜ ᱫᱚ ᱵᱟᱝ ᱜᱮ ᱦᱩᱭᱩᱜᱼᱟ᱾ ᱥᱮᱨᱮᱧ ᱢᱮᱱᱟᱜᱼᱟ, ᱟᱢ ᱜᱮ ᱠᱟᱱᱟᱢ ᱥᱤᱵ ᱟᱭᱳ, ᱟᱢ ᱜᱮ ᱠᱟᱱᱟᱢ ᱥᱤᱵ ᱟᱭᱳ᱾ ᱳᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱢᱤᱫ ᱵᱟᱵᱟ ᱥᱟᱶᱜᱮ ᱡᱷᱚᱛᱚ ᱞᱮᱠᱟᱱ ᱡᱤᱣᱤ ᱥᱟᱹᱜᱟᱹᱭ ᱫᱚᱦᱚᱭ ᱢᱮ᱾ ᱢᱤᱫ ᱵᱟᱵᱟ ᱥᱟᱶᱜᱮ ᱡᱷᱚᱛᱚ ᱞᱮᱠᱟᱱ ᱡᱤᱣᱤ ᱥᱟᱹᱜᱟᱹᱭ ᱫᱚᱦᱚᱭ ᱢᱮ᱾ ᱥᱮᱵᱟ ᱮᱢᱚᱜ ᱜᱤᱫᱟᱹᱨ ᱠᱚᱣᱟᱜ ᱟᱢ ᱥᱚᱢᱟᱱ ᱵᱮᱱᱟᱣ ᱨᱮᱱᱟᱜ ᱥᱮᱵᱟ ᱠᱚᱨᱟᱣ ᱞᱟᱹᱠᱛᱤ᱾ ᱥᱮᱵᱟ ᱮᱢᱚᱜ ᱜᱤᱫᱟᱹᱨ ᱠᱚᱣᱟᱜ ᱥᱟᱱᱟ ᱫᱚᱦᱚ ᱞᱟᱹᱠᱛᱤ᱾ ᱟᱢ ᱥᱚᱢᱟᱱ ᱵᱮᱱᱟᱣ ᱨᱮᱱᱟᱜ ᱥᱮᱵᱟ ᱠᱚᱨᱟᱣ ᱞᱟᱹᱠᱛᱤ᱾ ᱫᱚᱥᱟᱨ, ᱵᱮᱦᱚᱫ ᱵᱟᱵᱟ ᱛᱟᱞᱟᱛᱮ ᱵᱮᱦᱚᱫ ᱡᱮᱜᱮᱛ ᱨᱮᱱᱟᱜ ᱵᱷᱟᱜᱽᱜᱚ ᱨᱟᱡᱽᱡᱚᱧ ᱧᱟᱢ ᱡᱚᱝ ᱠᱟᱱᱟ᱾ ᱫᱷᱟᱹᱨᱛᱤ ᱨᱤᱢᱤᱞ ᱡᱷᱚᱛᱚ ᱨᱮᱜᱮ ᱟᱵᱚᱣᱟᱜ ᱟᱹᱭᱫᱟᱹᱨ ᱛᱟᱦᱮᱱᱟ᱾ ᱱᱚᱣᱟ ᱱᱤᱥᱟᱹ ᱟᱨ ᱠᱩᱥᱤ ᱨᱮᱜᱮ ᱛᱟᱦᱮᱱ ᱦᱩᱭᱩᱜᱼᱟ᱾ ᱵᱟᱵᱟ ᱟᱨ ᱟᱡᱟᱜ ᱛᱷᱩᱢ ᱠᱚᱜᱮ ᱩᱭᱦᱟᱹᱨ ᱫᱚᱦᱚ ᱞᱟᱹᱠᱛᱤ᱾ ᱛᱷᱩᱢ, ᱵᱟᱞᱚᱠ ᱟᱨ ᱢᱟᱹᱞᱤᱠ ᱟᱢ ᱨᱮᱱᱟᱜ ᱵᱮᱞᱮᱱᱥ ᱛᱮ ᱯᱩᱨᱟᱹ ᱥᱟᱹᱛ ᱟᱨ ᱥᱮᱵᱟ ᱨᱮ ᱡᱚᱛᱷᱟᱛ ᱡᱤᱛᱠᱟᱹᱨᱤᱭᱟᱹ ᱵᱷᱟᱹᱵᱤᱜ ᱢᱮ᱾ ᱵᱟᱞᱚᱠ ᱟᱨ ᱢᱟᱹᱞᱤᱠ ᱠᱟᱱᱟᱢ ᱟᱢ ᱨᱮᱱᱟᱜ ᱵᱮᱞᱮᱱᱥ, ᱟᱢ ᱨᱮᱱᱟᱜ ᱵᱮᱞᱮᱱᱥ ᱛᱮ ᱯᱩᱨᱟᱹ ᱥᱟᱹᱛ ᱟᱨ ᱥᱮᱵᱟ ᱨᱮ ᱡᱚᱛᱷᱟᱛ ᱡᱤᱛᱠᱟᱹᱨᱤᱭᱟᱹ ᱵᱷᱟᱹᱵᱤᱜ ᱢᱮ᱾ ᱡᱚᱛᱷᱟᱛ ᱱᱚᱣᱟ ᱱᱮᱥᱟ ᱫᱚᱦᱚᱭ ᱢᱮ ᱡᱮ ᱵᱮᱦᱚᱫ ᱵᱟᱵᱟ ᱟᱨ ᱵᱮᱦᱚᱫ ᱛᱷᱩᱢ ᱠᱚᱨᱮᱱᱟᱜ ᱵᱟᱞᱚᱠ ᱥᱟᱶᱛᱮ ᱢᱟᱹᱞᱤᱠ ᱠᱟᱹᱱᱟᱹᱧ, ᱢᱮᱱᱠᱷᱟᱱ ᱡᱚᱠᱷᱮᱡ ᱡᱟᱦᱟᱱᱟᱜ ᱜᱮ ᱨᱟᱭ ᱮᱢᱚᱜ ᱦᱩᱭᱩᱜᱼᱟ, ᱠᱟᱹᱢᱤ ᱦᱚᱨᱟ ᱵᱮᱱᱟᱣ ᱦᱩᱭᱩᱜᱼᱟ, ᱠᱟᱹᱢᱤ ᱦᱩᱭᱩᱜᱼᱟ, ᱛᱚ ᱢᱟᱹᱞᱤᱠ ᱦᱩᱭ ᱠᱟᱛᱮ ᱠᱟᱹᱢᱤ ᱢᱮ᱾ ᱟᱨ ᱡᱚᱠᱷᱮᱡ ᱡᱷᱚᱛᱚ ᱠᱚᱛᱮ, ᱥᱟᱱᱟᱢ ᱠᱚᱛᱮ, ᱥᱟᱱᱟᱢ ᱠᱚᱣᱟᱛᱮ ᱵᱟ ᱥᱳᱯᱳᱨᱚᱫ ᱟᱠᱟᱱ ᱠᱚ ᱡᱤᱣᱤ ᱠᱚᱣᱟᱛᱮ ᱡᱟᱦᱟᱱᱟᱜ ᱜᱮ ᱠᱟᱛᱷᱟ ᱜᱚᱴᱟ ᱩᱛᱟᱹᱨᱚᱜᱼᱟ, ᱛᱚ ᱚᱱᱟ ᱚᱠᱛᱚ ᱵᱟᱞᱚᱠ ᱵᱮᱱᱟᱣ ᱩᱛᱟᱹᱨᱚᱜ ᱢᱮ᱾ ᱚᱠᱟ ᱚᱠᱛᱚ ᱨᱮ ᱨᱟᱭ ᱵᱟᱦᱟᱫᱩᱨ ᱵᱮᱱᱟᱣ ᱦᱩᱭᱩᱜᱼᱟ? ᱚᱠᱟ ᱚᱠᱛᱚ ᱨᱮ ᱨᱟᱭ ᱵᱟᱦᱟᱫᱩᱨ ᱵᱮᱱᱟᱣ ᱦᱩᱭᱩᱜᱼᱟ? ᱚᱠᱟ ᱚᱠᱛᱚ ᱨᱟᱭ ᱢᱟᱱᱟᱣ ᱟᱹᱱᱤᱡ? ᱱᱚᱣᱟ ᱟᱹᱨᱤ ᱠᱚ ᱥᱮᱬᱟ ᱡᱚᱝ ᱛᱚ ᱯᱩᱨᱟᱹᱥᱟᱹᱛ ᱟᱨ ᱥᱮᱵᱟ ᱵᱟᱱᱟᱨ ᱨᱮᱜᱮ ᱡᱤᱛᱠᱟᱹᱨ ᱮᱢ ᱛᱟᱦᱮᱱᱟ᱾ ᱚᱠᱟ ᱚᱠᱛᱚ ᱨᱮ ᱨᱟᱭ ᱵᱟᱦᱟᱫᱩᱨ ᱵᱮᱱᱟᱣ ᱦᱩᱭᱩᱜᱼᱟ? ᱚᱠᱟ ᱚᱠᱛᱚ ᱨᱮ ᱨᱟᱭ ᱢᱟᱱᱟᱣ ᱟᱹᱱᱤᱡ? ᱱᱚᱣᱟ ᱟᱹᱨᱤ ᱠᱚ ᱥᱮᱬᱟ ᱡᱚᱝ ᱢᱮ ᱛᱚ ᱯᱩᱨᱟᱹᱥᱟᱹᱛ ᱟᱨ ᱥᱮᱵᱟ ᱵᱟᱱᱟᱨ ᱨᱮᱜᱮ ᱡᱤᱛᱠᱟᱹᱨ ᱮᱢ ᱛᱟᱦᱮᱱᱟ᱾ ᱦᱤᱛᱞᱟᱹᱭ ᱥᱳᱯᱳᱨᱚᱫ ᱟᱹᱱᱤᱡ ᱟᱨ ᱵᱮᱱᱟᱣ ᱟᱹᱱᱤᱡ ᱵᱮᱱᱟᱣ ᱞᱟᱹᱜᱤᱫ ᱛᱮ ᱢᱚᱱᱮ ᱟᱨ ᱵᱩᱫᱽᱫᱷᱤ ᱫᱚ ᱯᱨᱚᱵᱷᱩ ᱴᱷᱮᱱ ᱥᱳᱯᱳᱨᱚᱫ ᱠᱟᱜ ᱢᱮ᱾ ᱥᱳᱯᱳᱨᱚᱫ ᱟᱹᱱᱤᱡ ᱟᱨ ᱵᱮᱱᱟᱣ ᱟᱹᱱᱤᱡ ᱵᱮᱱᱟᱣ ᱞᱟᱹᱜᱤᱫ ᱛᱮ ᱢᱚᱱᱮ ᱟᱨ ᱵᱩᱫᱽᱫᱷᱤ ᱫᱚ ᱯᱨᱚᱵᱷᱩ ᱴᱷᱮᱱ ᱥᱳᱯᱳᱨᱚᱫ ᱠᱟᱜ ᱢᱮ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾